ᱟᱨ ᱜᱟᱛᱮ ᱠᱚ, ᱟᱨ ᱢᱤᱫᱴᱮᱡ ᱱᱟᱣᱟ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱵᱟᱲᱜᱮ ᱨᱮ ᱛᱩᱲᱤ ᱞᱮ ᱪᱟᱥ ᱠᱟᱫᱟ, ᱴᱷᱤᱠ ᱜᱮᱭᱟ᱾ ᱟᱫᱚ ᱚᱱᱟ ᱛᱩᱲᱤ ᱛᱷᱚᱲᱟ ᱛᱷᱚᱲᱟ ᱦᱟᱨᱟᱣ ᱠᱟᱱᱟ, ᱟᱫᱚ ᱚᱱᱟ ᱛᱩᱲᱤ ᱨᱮ ᱫᱟᱜ ᱵᱚᱞᱮ ᱞᱮ ᱟᱹᱜᱩᱣᱟᱜᱼᱟ, ᱴᱷᱤᱠ ᱜᱮᱭᱟ᱾ ᱰᱷᱮᱨ ᱜᱮ ᱢᱮᱥᱤᱱ ᱞᱮ ᱤᱫᱤ ᱴᱷᱤᱠ ᱠᱟᱫᱟ, ᱟᱨ ᱟᱞᱮᱭᱟᱜ ᱢᱮᱥᱤᱱ ᱠᱟᱱ ᱜᱮᱭᱟ᱾ ᱚᱱᱟ ᱢᱮᱥᱤᱱ ᱫᱚ 4-5 ᱥᱟᱞ ᱞᱟᱦᱟ ᱨᱮᱞᱮ ᱠᱤᱨᱤᱧ ᱞᱮᱫᱟ᱾ ᱟᱫᱚ ᱪᱤᱠᱟ ᱪᱚ ᱵᱟᱹᱲᱤᱡ ᱠᱟᱱ ᱛᱟᱦᱮᱱᱟ, ᱟᱫᱚ ᱵᱟᱹᱲᱤᱡ ᱠᱟᱛᱮ ᱦᱚᱞᱟ ᱢᱟᱦᱫᱮᱨ ᱜᱮᱞᱮ ᱡᱩᱛ ᱦᱚᱪᱚ ᱠᱮᱫᱟ᱾ ᱟᱨ ᱡᱩᱛ ᱦᱚᱪᱚ ᱠᱟᱛᱮ ᱛᱮᱦᱮᱧ ᱫᱚ ᱚᱸᱰᱮ ᱯᱩᱠᱷᱨᱤ ᱨᱮᱞᱮ ᱤᱫᱤ ᱠᱟᱫᱟ᱾ ᱟᱨ ᱯᱩᱠᱷᱨᱤ ᱤᱫᱤ ᱠᱟᱛᱮ ᱱᱚᱜᱼᱚᱭ ᱯᱟᱭᱤᱯ ᱠᱚᱯᱮ ᱧᱮᱞ ᱫᱟᱲᱮᱭᱟᱜᱼᱟ, ᱚᱱᱟ ᱯᱟᱭᱤᱯ ᱛᱮ, ᱱᱚᱜᱼᱚ ᱱᱟ ᱯᱟᱭᱤᱯ ᱛᱮ ᱱᱟᱦᱟᱜ ᱫᱟᱜ ᱫᱚ ᱱᱟᱦᱟᱜ ᱦᱤᱡᱩᱜᱼᱟ᱾ ᱟᱨ ᱱᱚᱣᱟ ᱯᱟᱭᱤᱯ ᱥᱮᱫ ᱛᱷᱚᱲᱟ ᱜᱟᱱ ᱚᱸᱰᱮ ᱵᱟᱝ ᱠᱩᱞᱟᱹᱣ ᱞᱮᱱᱟ, ᱟᱫᱚ ᱚᱱᱟᱜᱮ ᱢᱤᱫ ᱦᱚᱲ ᱫᱚ ᱪᱟᱞᱟᱣ ᱠᱟᱱ ᱛᱟᱦᱮᱱᱟ ᱵᱚᱞᱮ ᱯᱟᱭᱤᱯ ᱟᱹᱜᱩ᱾ ᱯᱟᱭᱤᱯ ᱚᱱᱛᱮ ᱨᱮ ᱧᱮᱞ ᱟᱹᱜᱩ ᱞᱟᱹᱜᱤᱫ ᱚᱠᱟ ᱥᱮᱫ ᱠᱷᱚᱱ ᱟᱹᱜᱩᱭᱟ ᱯᱟᱭᱤᱯ᱾ ᱟᱨ ᱫᱟᱜ ᱱᱟᱦᱟᱜ ᱱᱚᱰᱮ ᱯᱟᱭᱤᱯ ᱯᱮ ᱧᱮᱞ ᱫᱟᱲᱮᱭᱟᱜᱼᱟ᱾ ᱟᱨ ᱚᱸᱰᱮ ᱢᱮᱱᱟᱜᱼᱟ ᱵᱟᱲᱜᱮ ᱫᱚ, ᱚᱱᱮ ᱚᱱᱟ ᱠᱟᱱᱟ ᱵᱟᱲᱜᱮ, ᱯᱮ ᱧᱮᱞ ᱫᱟᱲᱮᱭᱟᱜᱼᱟ᱾ ᱛᱩᱲᱤ ᱯᱟᱥᱮᱡ ᱧᱮᱞᱚᱜ ᱠᱟᱱ ᱜᱮᱭᱟ ᱦᱟᱹᱨᱭᱟᱹᱲ ᱜᱮ᱾ ᱟᱫᱚ ᱚᱸᱰᱮ ᱦᱟᱹᱵᱤᱡ ᱱᱚᱣᱟ ᱯᱟᱭᱤᱯ ᱵᱟᱝ ᱛᱤᱭᱟᱹᱜ ᱞᱮᱱᱟ, ᱚᱱᱟ ᱛᱩᱲᱤ ᱜᱚᱰᱟ ᱦᱟᱹᱵᱤᱡ ᱵᱟᱝ ᱛᱤᱭᱟᱹᱜ ᱞᱮᱱᱟ᱾ ᱟᱫᱚ ᱱᱚᱣᱟ ᱫᱚ 20 ᱠᱤᱞᱳ ᱛᱟᱦᱮᱸ ᱠᱟᱱᱟ, ᱦᱟᱸᱰᱮ ᱠᱷᱚᱡ ᱜᱟᱹᱰᱭᱟᱹ ᱠᱷᱚᱡ ᱱᱚᱸᱰᱮ ᱦᱟᱹᱵᱤᱡ, ᱱᱚᱸᱰᱮ ᱦᱟᱹᱵᱤᱡ 20 ᱠᱤᱞᱳ ᱯᱟᱭᱤᱯ ᱢᱮᱱᱟᱜᱼᱟ᱾ ᱟᱨ 10 ᱠᱤᱞᱳ ᱜᱟᱱ ᱛᱟᱦᱮᱱ ᱠᱷᱟᱡ ᱵᱚᱞᱮ ᱟᱹᱰᱤ ᱢᱚᱡᱽ ᱦᱩᱭᱩᱜᱼᱟ᱾ ᱟᱫᱚ ᱚᱸᱰᱮ ᱱᱟᱦᱟᱜ ᱤᱧ ᱪᱟᱞᱟᱜ ᱠᱟᱱᱟ ᱱᱟᱦᱟᱜ, ᱦᱟᱸᱰᱮ ᱱᱤᱛᱚᱜ ᱤᱧ ᱪᱟᱞᱟᱜ ᱠᱟᱱᱟ, ᱦᱟᱸᱰᱮ ᱤᱭᱟᱹ ᱨᱮ, ᱪᱮᱫ ᱠᱚ ᱢᱮᱱᱟ, ᱜᱟᱹᱰᱭᱟᱹᱧ ᱪᱟᱞᱟᱜ ᱠᱟᱱᱟ, ᱯᱩᱠᱷᱨᱤᱧ ᱪᱟᱞᱟᱜ ᱠᱟᱱᱟ᱾ ᱚᱸᱰᱮ ᱢᱮᱥᱤᱱ ᱪᱮᱫ ᱞᱮᱠᱟ ᱞᱟᱜᱟᱣ ᱠᱟᱫᱟᱭ ᱠᱟᱹᱴᱤᱡ ᱤᱧ ᱵᱚᱭᱦᱟ, ᱟᱫᱚ ᱚᱸᱰᱮ ᱦᱟᱸᱜ ᱧᱮᱞ ᱦᱚᱪᱚ ᱯᱮᱭᱟ ᱱᱟᱦᱟᱜ᱾ ᱛᱚ ᱟᱹᱰᱤ ᱢᱚᱡᱽ ᱱᱟᱦᱟᱜ ᱛᱟᱦᱮᱱ ᱯᱮ ᱱᱟᱦᱟᱜ, ᱵᱮᱱᱟᱣ ᱱᱟᱦᱟᱜ ᱛᱟᱦᱮᱱ ᱯᱮ ᱱᱚᱣᱟ ᱨᱮ᱾ ᱚᱱᱠᱟ ᱛᱮᱯᱮ ᱧᱮᱞ ᱫᱟᱲᱮᱭᱟᱜᱼᱟ ᱜᱟᱛᱮ ᱠᱚ, ᱱᱤᱛᱚᱜ ᱱᱚᱸᱰᱮ ᱫᱟᱜ ᱪᱟᱞᱟᱜ ᱠᱟᱱᱟ ᱱᱤᱛᱚᱜ᱾ ᱟᱫᱚ ᱱᱚᱜᱼᱚ ᱱᱚᱣᱟ ᱠᱚᱫᱚ ᱞᱤᱠ ᱵᱟᱲᱟᱣ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱠᱚᱨᱮ ᱞᱤᱠ ᱵᱟᱲᱟᱣ ᱠᱟᱱᱟ, ᱱᱚᱜᱼᱚᱭ ᱫᱟᱜ ᱩᱰᱩᱝᱚᱜ ᱠᱟᱱᱟ᱾ ᱟᱨ ᱚᱱᱟ ᱫᱚ ᱟᱞᱮᱭᱟᱜ ᱜᱟᱹᱰᱭᱟᱹ ᱠᱟᱱ ᱜᱮᱭᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱦᱟᱸᱰᱮ ᱢᱮᱥᱤᱱ, ᱢᱟᱱᱮ ᱯᱩᱨᱟᱱᱟ ᱢᱮᱥᱤᱱ, 5-6 ᱥᱟᱞ ᱯᱩᱨᱟᱱᱟ ᱨᱮᱭᱟᱜ ᱢᱮᱥᱤᱱ ᱠᱟᱱᱟ᱾ ᱟᱨ ᱴᱷᱤᱠ ᱜᱮ ᱫᱟᱜ ᱫᱚᱭ ᱴᱟᱱᱟᱣ ᱮᱫᱟ, ᱯᱟᱴᱟᱣ ᱦᱟᱛᱟᱲᱟ᱾ ᱱᱤᱛ ᱫᱚ ᱤᱧ ᱦᱚᱯᱚᱱ ᱵᱟ ᱞᱮ ᱯᱟᱴᱟᱣ ᱮᱫᱟ, ᱩᱱᱤᱭᱟᱜ ᱱᱟᱦᱟᱜ ᱯᱩᱨᱟᱹᱜᱼᱟ, ᱮᱥᱠᱮ ᱵᱟᱫ ᱟᱞᱮᱭᱟᱜ ᱱᱟᱦᱟᱜ ᱞᱮ ᱯᱟᱴᱟᱣᱟ᱾ ᱟᱨ ᱱᱚᱸᱰᱮ ᱫᱚ ᱡᱚᱲᱟᱣ ᱜᱮᱭᱟ ᱯᱟᱭᱤᱯ, ᱚᱱᱟ ᱤᱭᱟᱹᱛᱮ ᱱᱚᱸᱰᱮ ᱫᱟᱜ ᱱᱚᱸᱰᱮ ᱠᱷᱚᱡ ᱡᱚᱨᱚᱜ ᱠᱟᱱᱟ᱾ ᱟᱨ ᱦᱟᱱᱟ ᱠᱚᱨᱮ ᱞᱤᱠᱮᱡᱽ ᱫᱚ ᱟᱹᱰᱤ ᱡᱟᱹᱥᱛᱤ ᱜᱮ ᱢᱮᱱᱟᱜᱼᱟ᱾ ᱟᱨ ᱡᱟᱹᱱᱩᱢ ᱠᱚᱛᱮ ᱯᱟᱹᱴᱤᱜ ᱠᱟᱱ ᱠᱷᱟᱡ ᱟᱫᱚ ᱚᱸᱰᱮ ᱠᱷᱚᱡ ᱫᱚ ᱩᱰᱩᱠ, ᱱᱚᱜᱼᱚ ᱱᱚᱸᱰᱮ ᱦᱚᱸ ᱞᱤᱠ ᱢᱮᱱᱟᱜᱼᱟ, ᱱᱚᱸᱰᱮ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱦᱟᱱᱛᱮ ᱫᱚ ᱟᱨᱟᱜ ᱜᱮ ᱯᱟᱭᱤᱯ ᱛᱟᱦᱮᱸ ᱠᱟᱱᱟ, ᱱᱚᱛᱮ ᱫᱚ ᱥᱟᱥᱟᱝ ᱜᱮᱭᱟ᱾ ᱱᱚᱸᱰᱮ ᱠᱷᱚᱡ ᱛᱩᱫᱩᱜ ᱠᱟᱱᱟ, ᱱᱚᱸᱰᱮ ᱠᱷᱚᱡ ᱛᱩᱫᱩᱜ ᱠᱟᱱᱟ, ᱦᱮᱸ᱾ ᱱᱚᱜᱼᱚᱭ ᱯᱮ ᱧᱮᱞ ᱫᱟᱲᱮᱭᱟᱜᱼᱟ, ᱞᱤᱠ ᱢᱮᱱᱟᱜᱼᱟ, ᱱᱚᱸᱰᱮ ᱦᱚᱸ ᱞᱤᱠ᱾ ᱱᱚᱸᱰᱮ ᱫᱚ ᱟᱹᱰᱤ ᱡᱟᱹᱥᱛᱤ ᱱᱚᱸᱰᱮ ᱠᱷᱚᱡ ᱡᱚᱨᱚᱜ ᱠᱟᱱᱟ ᱫᱟᱜ᱾ ᱱᱚᱜᱼᱚᱭ ᱱᱚᱝᱠᱟ ᱱᱚᱝᱠᱟ ᱛᱮ ᱪᱟᱞᱟᱣ ᱮᱱᱟ ᱛᱚ ᱦᱟᱸᱰᱮ ᱦᱟᱹᱵᱤᱡ, ᱢᱟᱱᱮ ᱵᱟᱲᱜᱮ ᱦᱟᱹᱵᱤᱡ᱾ ᱟᱫᱚ ᱤᱧ ᱦᱚᱯᱚᱱ ᱵᱟ ᱩᱱᱤ ᱟᱹᱞᱩᱭ ᱪᱟᱥ ᱠᱟᱫᱟ, ᱚᱱᱟ ᱟᱹᱞᱩ ᱨᱮ ᱱᱤᱛ ᱫᱚ ᱫᱟᱜ ᱪᱟᱞᱟᱜ ᱠᱟᱱᱟ, ᱤᱥᱠᱮ ᱵᱟᱫ ᱱᱟᱦᱟᱜ ᱛᱩᱲᱤ᱾ ᱟᱫᱚ ᱩᱱᱤᱭᱟᱜ ᱨᱮᱜᱮ ᱯᱟᱥᱮᱡ 2-3 ᱜᱷᱚᱱᱴᱟ ᱜᱟᱱ ᱱᱟᱦᱟᱜ ᱞᱟᱜᱟᱜᱼᱟ, ᱤᱥᱠᱮ ᱵᱟᱫ 2-3 ᱜᱷᱚᱱᱴᱟ ᱵᱟᱫ ᱤᱥᱠᱮ ᱵᱟᱫ ᱟᱞᱮᱭᱟᱜ ᱛᱩᱲᱤ ᱞᱮ ᱯᱟᱴᱟᱣᱟ, ᱤᱱᱟᱹ ᱠᱟᱛᱮ ᱟᱞᱮ ᱦᱚᱸ ᱟᱹᱞᱩ ᱛᱷᱚᱲᱟ ᱜᱟᱱ ᱞᱮ ᱪᱟᱥ ᱠᱟᱫᱟ, ᱚᱱᱟ ᱨᱮᱦᱚᱸ ᱫᱟᱜ ᱞᱮ ᱤᱫᱤᱭᱟ, ᱚᱱᱟ ᱯᱟᱴᱟᱣ ᱦᱩᱭᱩᱜᱼᱟ᱾ ᱟᱨ ᱱᱤᱛ ᱫᱚ ᱤᱧ ᱦᱚᱯᱚᱱ ᱵᱟ ᱞᱮ ᱯᱟᱴᱟᱣ ᱫᱟ᱾ ᱟᱹᱞᱩᱭ ᱪᱟᱥ ᱠᱟᱫᱟ ᱦᱚᱞᱟ ᱢᱟᱦᱫᱮᱨ ᱜᱮ, ᱟᱫᱚ ᱚᱱᱟ ᱟᱹᱞᱩ ᱵᱟᱢ ᱫᱟᱜ ᱠᱷᱟᱡ ᱵᱟᱝ ᱟᱝᱠᱩᱨᱚᱜᱼᱟ᱾ ᱱᱚᱸᱰᱮ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱛᱮ ᱪᱟᱞᱟᱣ ᱠᱟᱱᱟ᱾ ᱟᱨ ᱛᱚ ᱦᱟᱱ ᱦᱟᱸᱰᱮ ᱦᱟᱹᱵᱤᱡ ᱢᱮᱱᱟᱜᱼᱟ, ᱦᱟᱱ ᱦᱟᱸᱰᱮ ᱦᱟᱹᱵᱤᱡ, ᱦᱟᱱᱮ ᱯᱮ ᱧᱮᱞ ᱫᱟᱲᱮᱭᱟᱜᱼᱟ, ᱦᱟᱱ ᱦᱟᱸᱰᱮ ᱦᱟᱹᱵᱤᱡ, ᱦᱟᱱᱮ ᱦᱟᱹᱨᱭᱟᱹᱲ ᱜᱮ ᱧᱮᱞᱚᱜ ᱠᱟᱱᱟ᱾ ᱚᱱᱟ ᱦᱟᱹᱨᱭᱟᱹᱲ ᱫᱚ ᱡᱷᱟᱹᱞᱤ ᱛᱮᱞᱮ ᱮᱥᱮᱫ ᱠᱮᱫᱟ, ᱚᱱᱟ ᱫᱚ ᱟᱞᱮᱭᱟᱜ ᱠᱟᱱᱟ᱾ ᱟᱨ ᱦᱚᱯᱚᱱ ᱵᱟ ᱫᱚ ᱦᱟᱱᱟ ᱱᱟᱠᱷᱟ ᱨᱮ ᱢᱮᱱᱟᱜᱼᱟ, ᱦᱟᱱᱛᱮ ᱠᱷᱚᱱ ᱯᱟᱭᱤᱯ ᱢᱮᱱᱟᱜᱼᱟ, ᱚᱱᱠᱟᱛᱮ ᱪᱟᱞᱟᱣ ᱠᱟᱱᱟ ᱫᱚ ᱦᱟᱱ ᱦᱟᱸᱰᱮ᱾ ᱚᱱᱟ ᱛᱩᱲᱤ ᱠᱟᱱᱟ ᱱᱚᱣᱟ ᱫᱚ᱾ ᱱᱚᱜᱼᱚ ᱱᱚᱣᱟ ᱛᱩᱲᱤ ᱨᱮ ᱱᱤᱛᱚᱜ ᱱᱟᱦᱟᱜ ᱫᱟᱜ ᱞᱮ ᱯᱟᱴᱟᱣᱟ᱾ ᱟᱨ ᱱᱚᱜᱼᱚ ᱱᱚᱸᱰᱮ ᱫᱚ, ᱱᱚᱜᱼᱚ ᱱᱚᱣᱟ ᱱᱟᱠᱷᱟ ᱫᱚ ᱟᱹᱞᱩ ᱞᱮ ᱪᱟᱥ ᱠᱟᱫᱟ, ᱱᱚᱜᱼᱚ ᱱᱚᱣᱟ ᱱᱟᱠᱷᱟ ᱨᱮ᱾ ᱟᱫᱚ ᱱᱚᱣᱟ ᱟᱹᱞᱩ ᱨᱮᱦᱚᱸ ᱫᱟᱜ ᱟᱜ ᱦᱩᱭᱩᱜᱼᱟ᱾ ᱱᱚᱜᱼᱚ ᱱᱚᱸᱰᱮ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱱᱟᱠᱷᱟ ᱫᱚ ᱟᱹᱞᱩ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱱᱟᱠᱷᱟ ᱟᱹᱞᱩ ᱢᱮᱱᱟᱜᱼᱟ᱾ ᱟᱨ ᱱᱚᱜᱼᱚ ᱱᱚᱛᱮ ᱴᱟᱢᱟᱴᱟᱨ ᱢᱮᱱᱟᱜᱼᱟ, ᱴᱟᱢᱟᱴᱟᱨ ᱢᱮᱱᱟᱜᱼᱟ ᱟᱨ ᱵᱮᱸᱜᱟᱲ ᱠᱚ ᱢᱮᱱᱟᱜᱼᱟ ᱚᱱᱟ ᱠᱚᱨᱮ᱾ ᱟᱨ ᱱᱤᱛ ᱫᱚ ᱦᱟᱸᱰᱮ ᱞᱮ ᱯᱟᱴᱟᱜ ᱠᱟᱱᱟ, ᱪᱤᱠᱟ ᱪᱚ ᱱᱤᱛᱚᱜ ᱢᱮᱥᱤᱱ ᱵᱚᱱᱫ ᱠᱟᱱᱟ᱾ ᱧᱮᱞ ᱫᱟᱹᱧ ᱦᱟᱸᱜ, ᱱᱤᱛᱚᱜ ᱚᱸᱰᱮ ᱜᱤᱧ ᱪᱟᱞᱟᱜ ᱠᱟᱱᱟ, ᱪᱤᱠᱟᱹᱛᱮ ᱵᱚᱱᱫ ᱮᱱᱟ, ᱥᱩᱱᱩᱢ ᱪᱟᱵᱟᱭᱮᱱᱟ ᱥᱮ ᱪᱮᱫ ᱯᱨᱚᱵᱞᱮᱢ ᱦᱩᱭᱱᱟ ᱚᱱᱟ ᱢᱟᱨᱮ ᱢᱮᱥᱤᱱ ᱨᱮ᱾ ᱜᱟᱛᱮ ᱠᱚ, ᱮᱱᱟᱱ ᱠᱷᱚᱱ ᱯᱟᱴᱟ ᱯᱟᱴᱟᱣ ᱛᱮ ᱚᱠᱚᱭ ᱦᱚᱯᱚᱱ ᱵᱟᱵᱟ ᱞᱮ ᱯᱟᱴᱟᱣᱮᱫ ᱠᱟᱱ ᱛᱟᱦᱮᱸᱱ, ᱩᱱᱤᱭᱟᱜ ᱫᱚ ᱥᱟᱹᱛ ᱮᱱᱟ᱾ ᱟᱨ ᱱᱤᱛ ᱫᱚ ᱟᱞᱮᱭᱟᱜ ᱛᱮᱞᱮ ᱩᱪᱟᱹᱲ ᱠᱟᱫᱟ᱾ ᱟᱨ ᱟᱞᱮᱭᱟᱜ ᱦᱚᱸ ᱯᱟᱴᱟᱣ ᱫᱚ ᱱᱟᱦᱟᱜ ᱦᱩᱭᱩᱜ ᱠᱟᱱᱟ ᱱᱟᱦᱟᱜ ᱱᱤᱛᱚᱜ, ᱱᱤᱛ ᱢᱟᱪᱷᱟ ᱜᱮᱞᱮ ᱩᱪᱟᱹᱲ ᱠᱟᱫᱟ᱾ ᱟᱫᱚ ᱯᱟᱴᱟᱣ ᱫᱚ ᱟᱹᱰᱤ ᱢᱚᱡᱽ ᱜᱮ ᱯᱟᱴᱟᱜ ᱠᱟᱱᱟ, ᱫᱟᱜ ᱦᱚᱸ ᱟᱹᱰᱤ ᱢᱚᱡᱽ ᱜᱮ ᱮᱢ ᱮᱫᱟ᱾ ᱟᱨ ᱢᱮᱥᱤᱱ ᱱᱤᱛ ᱦᱟᱹᱵᱤᱡ ᱡᱟᱦᱟᱱᱟᱜ ᱯᱨᱚᱵᱞᱮᱢ ᱜᱮ ᱵᱟᱝ ᱦᱩᱭ ᱠᱟᱱᱟ, ᱵᱚᱞᱮ ᱯᱩᱨᱟᱱᱟ ᱦᱤᱥᱟᱹᱵ ᱛᱮ ᱟᱹᱰᱤ ᱢᱚᱡᱽ ᱜᱮ ᱪᱟᱞᱟᱜ ᱠᱟᱱᱟ᱾ ᱟᱨ ᱱᱤᱛ ᱫᱚ ᱟᱹᱞᱩ ᱠᱚᱫᱚ ᱟᱹᱰᱤ ᱢᱚᱡᱽ ᱯᱟᱴᱟᱣ ᱮᱱᱟ᱾ ᱟᱫᱚ ᱫᱮᱞᱟ ᱱᱟᱦᱟᱜ ᱤᱧ ᱧᱮᱞ ᱦᱚᱪᱚᱭᱮᱫ ᱯᱮᱭᱟ ᱱᱟᱦᱟᱜ ᱪᱮᱫ ᱞᱮᱠᱟ ᱯᱟᱴᱟᱜ ᱠᱟᱱᱟ᱾ ᱟᱨ ᱠᱷᱟᱫᱽ ᱠᱚᱫᱚ ᱱᱟᱦᱟᱜ ᱵᱟᱞᱮ ᱰᱟᱞᱟᱣ ᱠᱟᱫᱟ, ᱠᱷᱟᱫᱽ ᱛᱤᱦᱤᱧ ᱜᱮᱞᱮ ᱰᱟᱞᱟᱣ ᱠᱮᱭᱟ᱾ ᱟᱫᱚ ᱛᱤᱦᱤᱧ ᱦᱚᱸ ᱱᱚᱸᱰᱮ ᱞᱮ ᱵᱤᱡᱤ ᱜᱮ ᱢᱮᱱᱟᱜ ᱞᱮᱭᱟ ᱠᱟᱹᱢᱤ ᱨᱮ, ᱚᱱᱟ ᱤᱭᱟᱹᱛᱮ ᱵᱟᱞᱮ ᱰᱟᱞᱟᱣ ᱞᱮᱫᱟ᱾ ᱟᱫᱚ ᱛᱤᱦᱤᱧ ᱱᱟᱦᱟᱜ ᱫᱟᱜ ᱞᱮ ᱯᱟᱴᱟᱣ ᱮᱫᱟ ᱟᱨ ᱜᱟᱯᱟ ᱜᱟᱱ ᱱᱟᱦᱟᱜ ᱠᱷᱟᱫᱽ ᱫᱚ ᱱᱟᱦᱟᱜ ᱞᱟᱜᱟᱣ ᱦᱩᱭᱩᱜᱼᱟ, ᱜᱟᱯᱟ ᱥᱮᱛᱟᱜ ᱵᱮᱞᱟ ᱥᱮ ᱡᱟᱦᱟᱸ ᱛᱤ ᱨᱮᱜᱮ ᱱᱟᱦᱟᱜ ᱜᱟᱯᱟ ᱜᱮᱞᱮ ᱞᱟᱜᱟᱣᱟ᱾ ᱟᱨ ᱱᱤᱛ ᱫᱚ ᱯᱩᱨᱟᱹ ᱱᱚᱜᱼᱚ ᱱᱚᱸᱰᱮ ᱯᱮ ᱧᱮᱞ ᱫᱟᱲᱮᱭᱟᱜᱼᱟ, ᱱᱚᱜᱼᱚ ᱱᱚᱸᱰᱮ ᱯᱟᱭᱤᱯ ᱞᱮ ᱞᱟᱜᱟᱣ ᱠᱟᱫᱟ᱾ ᱱᱤᱛ ᱫᱚ ᱟᱞᱮᱭᱟᱜ ᱥᱮᱫ ᱞᱮ ᱩᱪᱟᱹᱲ ᱠᱟᱫᱟ᱾ ᱟᱨ ᱱᱤᱛ ᱫᱚ ᱦᱟᱱᱛᱮ ᱨᱮ ᱯᱟᱴᱟᱜ ᱠᱟᱱᱟ, ᱚᱱᱟ ᱴᱟᱢᱟᱴᱟᱨ ᱠᱚ, ᱚᱠᱟ ᱵᱮᱸᱜᱟᱱ ᱠᱚᱞᱮ ᱞᱟᱜᱟᱣ ᱠᱟᱫᱟ ᱚᱸᱰᱮ᱾ ᱟᱨ ᱟᱹᱞᱩ ᱠᱚ ᱯᱟᱴᱟᱜ ᱠᱟᱱᱟ ᱱᱟᱦᱟᱜ ᱱᱚᱛᱮ ᱫᱚ ᱱᱟᱦᱟᱜ ᱛᱟᱭᱱᱚᱢ ᱛᱮ, ᱦᱟᱱᱛᱮ ᱚᱱᱟ ᱡᱚᱲᱟᱣ ᱡᱚᱲᱟᱣ ᱜᱮ ᱢᱮᱱᱟᱜᱼᱟ ᱤᱭᱟᱹ ᱯᱟᱭᱤᱯ᱾ ᱟᱫᱚ ᱚᱱᱟᱛᱮ ᱚᱱᱛᱮ ᱦᱟᱸᱜ ᱞᱮ ᱚᱪᱚᱜᱟ ᱟᱨ ᱤᱱᱟᱹ ᱠᱟᱛᱮ ᱱᱚᱛᱮ ᱯᱟᱴᱟᱜᱼᱟ᱾ ᱟᱨ ᱵᱮᱠ ᱠᱮᱢᱮᱨᱟ ᱛᱮ ᱱᱟᱦᱟᱜ ᱤᱧ ᱩᱫᱩᱜ ᱟᱵᱚᱱ ᱠᱟᱱᱟ᱾ ᱱᱚᱣᱟ ᱯᱮ ᱧᱮᱞ ᱫᱟᱲᱮᱭᱟᱜᱼᱟ, ᱟᱨ ᱯᱟᱭᱤᱯ ᱯᱮ ᱧᱮᱞ ᱫᱟ ᱛᱚ, ᱯᱟᱭᱤᱯ ᱱᱚᱣᱟ ᱚᱠᱟ ᱱᱤᱛᱚᱜ ᱫᱟᱜ ᱞᱮ ᱯᱟᱴᱟᱣ ᱫᱟ, ᱟᱫᱚ ᱱᱚᱣᱟ ᱯᱟᱭᱤᱯ ᱫᱚ ᱟᱭᱢᱟ ᱴᱷᱮᱡ ᱡᱚᱲᱟᱣ ᱢᱮᱱᱟᱜᱼᱟ, ᱭᱟᱱᱤ ᱠᱤ 6-7 ᱴᱷᱮᱡ ᱡᱚᱲᱟᱣ ᱢᱮᱱᱟᱜᱼᱟ, ᱴᱷᱤᱠ ᱜᱮᱭᱟ᱾ ᱟᱫᱚ ᱚᱱᱮ ᱚᱱᱛᱮ ᱨᱮᱦᱚᱸ ᱞᱮ ᱡᱚᱲᱟᱣ ᱠᱟᱫᱟ, ᱚᱱᱮ ᱚᱱᱛᱮ ᱯᱮ ᱧᱮᱞ ᱫᱟᱲᱮᱭᱟᱜᱼᱟ, ᱚᱱᱟ ᱫᱩᱲᱩᱵ ᱠᱟᱱ ᱦᱚᱯᱚᱱ ᱵᱟ ᱦᱚᱲ ᱚᱱᱛᱮ ᱨᱮᱞᱮ ᱡᱚᱲᱟᱣ ᱠᱟᱫᱟ᱾ ᱟᱨ ᱱᱤᱛ ᱫᱚ ᱦᱟᱱᱛᱮ ᱞᱟᱦᱟ ᱞᱮ ᱯᱟᱴᱟᱣ ᱫᱟ, ᱴᱷᱤᱠ ᱜᱮᱭᱟ, ᱦᱟᱱᱛᱮ ᱚᱠᱟ ᱵᱮᱸᱜᱟᱲ ᱠᱚ ᱢᱮᱱᱟᱜᱼᱟ, ᱴᱟᱢᱟᱴᱟᱨ ᱠᱚ ᱢᱮᱱᱟᱜᱼᱟ, ᱟᱹᱞᱩ ᱠᱚ ᱢᱮᱱᱟᱜᱼᱟ, ᱚᱱᱛᱮ ᱞᱟᱦᱟ ᱞᱮ ᱯᱟᱴᱟᱣ ᱫᱟ᱾ ᱟᱨ ᱱᱚᱸᱰᱮ ᱟᱹᱞᱩ ᱢᱮᱱᱟᱜᱼᱟ, ᱱᱚᱸᱰᱮ ᱫᱚ ᱟᱹᱞᱩ ᱯᱟᱴᱟᱜ ᱠᱟᱱᱟ ᱟᱹᱰᱤ ᱢᱚᱡᱽ ᱜᱮ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱚᱜᱼᱚ ᱱᱚᱣᱟ ᱠᱚᱨᱮ ᱫᱚ ᱯᱩᱨᱟᱹ ᱮᱠᱫᱚᱢ ᱞᱤᱠᱮᱡᱽ ᱢᱮᱱᱟᱜᱼᱟ, ᱴᱷᱤᱠ ᱜᱮᱭᱟ, ᱟᱹᱰᱤ ᱡᱟᱹᱥᱛᱤ ᱩᱰᱩᱝᱚᱜ ᱠᱟᱱᱟ᱾ ᱟᱨ ᱦᱟᱱᱠᱤᱱ ᱦᱟᱸᱰᱮ ᱢᱩᱱᱰᱨᱟᱹ ᱜᱤᱫᱽᱨᱟᱹ ᱢᱮᱱᱟᱜ ᱠᱤᱱᱟ᱾ ᱟᱨ ᱚᱸᱰᱮ ᱠᱷᱚᱱ ᱚᱸᱰᱮ ᱞᱮ ᱡᱚᱲᱟᱣ ᱠᱟᱫᱟ, ᱱᱚᱜᱼᱚᱭ ᱯᱮ ᱧᱮᱞ ᱫᱟᱲᱮᱭᱟᱜᱼᱟ, ᱚᱸᱰᱮ ᱢᱮᱱᱟᱜᱼᱟ᱾ ᱚᱱᱠᱟ ᱢᱮᱱᱟᱜᱼᱟ ᱯᱩᱨᱟᱹ ᱜᱮ ᱱᱟᱦᱟᱜ ᱮᱠᱫᱚᱢ ᱟᱹᱰᱤ ᱢᱚᱡᱽ, ᱱᱚᱜᱼᱚᱭ ᱯᱮ ᱧᱮᱞ ᱫᱟᱲᱮᱭᱟᱜᱼᱟ᱾ ᱱᱚᱸᱰᱮ ᱢᱮᱱᱟᱜᱼᱟ, ᱴᱟᱢᱟᱴᱟᱨ ᱢᱮᱱᱟᱜᱼᱟ ᱚᱸᱰᱮ᱾ ᱴᱟᱢᱟᱴᱟᱨ ᱡᱚ ᱮᱦᱚᱵ ᱠᱟᱱᱟ, ᱢᱮᱱᱠᱷᱟᱱ ᱟᱹᱣᱨᱤ ᱦᱟᱨᱟᱜᱼᱟ, ᱠᱟᱹᱴᱤᱡ ᱯᱟᱨᱟ ᱜᱮ ᱡᱚᱜ ᱠᱟᱱᱟ, ᱢᱮᱱᱠᱷᱟᱱ ᱟᱹᱰᱤ ᱡᱟᱹᱥᱛᱤ ᱜᱮ ᱡᱚ ᱠᱟᱱᱟ᱾ ᱯᱟᱥᱮᱡ ᱢᱤᱫᱴᱮᱡ ᱫᱟᱨᱮ ᱨᱮ 10ᱴᱤ ᱜᱟᱱ ᱦᱩᱭᱩᱜᱼᱟ ᱥᱮ, ᱦᱟᱱᱟᱴᱟᱜ ᱦᱚᱸ ᱢᱮᱱᱟᱜᱼᱟ, ᱚᱸᱰᱮ ᱯᱮ ᱧᱮᱞ ᱫᱟᱲᱮᱭᱟᱜᱼᱟ᱾ ᱠᱚᱨᱮᱭᱟ, ᱪᱮᱫ ᱞᱮᱠᱟᱢ ᱠᱟᱹᱢᱤᱭᱮᱫᱟ? ᱦᱮᱸ? ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ᱾ ᱱᱚᱝᱠᱟᱭ ᱢᱮ, ᱛᱤᱭᱟ᱾ ᱛᱤ, ᱛᱤ, ᱦᱟᱭ ᱜᱚᱞ ᱠᱟᱢ᱾ ᱚᱱᱠᱟᱭ ᱢᱮ, ᱦᱟᱭ, ᱚᱱᱠᱟᱭ ᱢᱮ᱾ ᱪᱮᱫ ᱞᱮᱠᱟ, ᱪᱮᱫ ᱠᱚᱢ ᱠᱟᱹᱢᱤᱭᱮᱫᱟ? ᱪᱮᱫ ᱠᱚᱢ ᱠᱟᱹᱢᱤᱭᱮᱫᱟ? ᱵᱮᱸᱜᱟᱲᱮᱢ ᱪᱤᱠᱟᱹᱭᱮᱫᱟ? ᱵᱮᱸᱜᱟᱲᱮᱢ ᱪᱤᱠᱟᱹᱭᱮᱫᱟ? ᱪᱮᱫ ᱮᱢ ᱠᱟᱹᱢᱤᱭᱮᱫᱟ ᱥᱮ ᱟᱹᱣᱲᱤ ᱜᱮᱢ ᱵᱚᱞᱚ ᱟᱠᱟᱱᱟ? ᱦᱮᱸ? ᱚᱱᱟ ᱢᱟ ᱠᱟᱹᱢᱤ ᱠᱟᱹᱢᱤ᱾ ᱫᱟ ᱦᱟᱱᱟ ᱵᱮᱸᱜᱟᱲ ᱢᱟ ᱡᱚᱵᱮ ᱟᱠᱟᱱ ᱫᱟᱜ ᱨᱮ, ᱦᱟᱱᱮ, ᱦᱟᱱᱮ᱾ ᱚᱱᱟ ᱠᱚ ᱵᱟᱝ ᱥᱮᱭᱟᱜᱼᱟ ᱫᱚ᱾ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱱᱩᱭ ᱢᱩᱱᱰᱨᱟᱹ ᱜᱤᱫᱽᱨᱟᱹ ᱱᱚᱜᱼᱚ ᱱᱚᱝᱠᱟᱭ ᱠᱟᱹᱢᱤᱭᱮᱫᱟ᱾ ᱱᱩᱭ ᱢᱩᱱᱰᱨᱟᱹ ᱵᱟᱪᱪᱟ᱾ ᱪᱮᱫ ᱧᱩᱛᱩᱢ ᱛᱟᱭᱟ? ᱧᱩᱛᱩᱢ ᱞᱟᱹᱭ ᱜᱚᱫ ᱠᱟᱢ ᱥᱮ᱾ ᱤᱥ, ᱤᱥ᱾ ᱱᱚᱜᱼᱚ ᱱᱚᱝᱠᱟ ᱠᱟᱹᱢᱤ ᱦᱩᱭᱩᱜ ᱠᱟᱱᱟ᱾ ᱟᱫᱚ ᱟᱨ 1-2 ᱜᱷᱚᱱᱴᱟ ᱛᱟᱦᱮᱸ ᱞᱮᱱᱠᱷᱟᱱ ᱚᱸᱰᱮ ᱥᱟᱹᱛᱟᱹᱜᱼᱟ, ᱤᱥᱠᱮ ᱵᱟᱫ ᱦᱟᱱᱟᱴᱟᱜ ᱱᱟᱦᱟᱜ ᱚᱱᱟ ᱛᱩᱲᱤ ᱜᱚᱰᱟ ᱨᱮ ᱚᱸᱰᱮ ᱱᱟᱦᱟᱜ ᱛᱷᱚᱲᱟ ᱜᱟᱱ ᱴᱟᱭᱤᱢ ᱮ ᱞᱟᱜᱟᱜᱼᱟ, ᱪᱮᱫᱟᱜ ᱛᱮ ᱚᱱᱛᱮ ᱫᱟᱜ ᱤᱱᱟᱹᱜ ᱠᱟᱡᱟᱠ ᱵᱟᱭ ᱫᱟᱹᱲᱟ᱾ ᱟᱨ ᱱᱚᱜᱼᱚ ᱱᱚᱝᱠᱟ ᱢᱮᱱᱟᱜᱼᱟ᱾ ᱱᱤᱛᱚᱜ ᱜᱟᱹᱰᱭᱟᱹᱧ ᱪᱟᱞᱟᱜ ᱠᱟᱱᱟ, ᱟᱨ ᱚᱸᱰᱮ ᱜᱟᱹᱰᱭᱟᱹ ᱨᱮ ᱢᱮᱥᱤᱱ ᱢᱮᱱᱟᱜᱼᱟ, ᱚᱱᱟ ᱫᱟᱜ ᱢᱮᱥᱤᱱ ᱢᱮᱱᱟᱜᱼᱟ᱾ ᱟᱫᱚ ᱚᱱᱟ ᱢᱮᱥᱤᱱ ᱨᱮ ᱵᱚᱞᱮ ᱥᱩᱱᱩᱢᱤᱧ ᱪᱮᱠ ᱟᱹᱜᱩᱭ ᱞᱟᱹᱜᱤᱫ, ᱛᱤᱱᱟᱹᱜ ᱜᱟᱱ ᱥᱩᱱᱩᱢ ᱢᱮᱱᱟᱜᱼᱟ ᱥᱮ ᱵᱟᱹᱱᱩᱜᱼᱟ᱾ ᱟᱨ ᱵᱟᱠᱷᱟᱡ ᱫᱚ ᱟᱪᱟᱱᱚᱠ ᱵᱚᱱᱫᱚᱜᱼᱟ, ᱟᱨ ᱵᱚᱱᱫ ᱛᱟᱭᱱᱚᱢ ᱪᱮᱫ ᱪᱟᱞᱟᱜ ᱠᱟᱱᱟ, ᱥᱴᱟᱨᱴᱚᱜᱼᱟ ᱥᱮ ᱵᱟᱝ ᱥᱴᱟᱨᱴᱚᱜᱼᱟ᱾ ᱟᱨ ᱞᱟᱦᱟ ᱠᱷᱚᱡ ᱵᱚᱞᱮ ᱥᱚᱱᱛᱚᱨ ᱠᱚ ᱡᱟᱹᱨᱩᱲᱟ ᱵᱚᱞᱮ, ᱦᱮᱸ, ᱱᱤᱛᱚᱜ ᱱᱟᱦᱟᱜ ᱪᱟᱵᱟᱜ ᱠᱟᱱᱟ, ᱟᱫᱚ ᱥᱩᱱᱩᱢ ᱟᱹᱜᱩ ᱦᱚᱸ ᱪᱟᱞᱟᱜ ᱦᱩᱭᱩᱜᱼᱟ᱾ ᱟᱫᱚ ᱚᱱᱟ ᱡᱟᱸᱪ ᱤᱧ ᱪᱟᱞᱟᱜ ᱠᱟᱱᱟ ᱱᱤᱛᱚᱜ, ᱥᱩᱱᱩᱢ ᱡᱟᱸᱪ, ᱥᱩᱱᱩᱢ ᱛᱤᱱᱟᱹᱜ ᱜᱟᱱ ᱢᱮᱱᱟᱜᱼᱟ᱾ ᱟᱨ ᱡᱮᱢᱚᱱ ᱵᱚᱞᱮ ᱮᱠᱫᱚᱢ, ᱡᱮᱢᱚᱱ ᱵᱚᱞᱮ ᱵᱚᱱᱫ ᱵᱟᱲᱟ ᱵᱟᱝ ᱦᱩᱭᱩᱜᱼᱟ, ᱡᱮᱢᱚᱱ ᱥᱩᱱᱩᱢ ᱠᱚ ᱪᱟᱵᱟ ᱞᱮᱱᱠᱷᱟᱡ ᱥᱩᱱᱩᱢ ᱩᱥᱟᱹᱨᱟ ᱰᱟᱞᱟᱣ ᱦᱩᱭᱩᱜᱼᱟ ᱟᱨ ᱩᱥᱟᱹᱨᱟ ᱯᱟᱴᱟᱣ ᱥᱟᱹᱛ ᱠᱟᱛᱮᱫ ᱛᱮᱦᱮᱧ ᱫᱚ ᱦᱟᱹᱴᱤᱭᱟᱹ ᱠᱟᱱᱟ, ᱦᱟᱹᱴᱤᱭᱟᱹ ᱪᱟᱞᱟᱜ ᱦᱩᱭᱩᱜᱼᱟ, ᱠᱚᱵᱤ ᱠᱚ ᱦᱟᱛᱟᱣ ᱟᱹᱜᱩ ᱦᱩᱭᱩᱜᱼᱟ, ᱵᱮᱸᱜᱟᱲ ᱠᱚ᱾ ᱟᱨ ᱱᱩᱭ ᱢᱤᱫᱴᱟᱜ ᱠᱚᱲᱟ ᱫᱚ ᱰᱟᱹᱵᱽᱨᱟᱹᱭᱮᱱᱟ, ᱨᱟᱵᱟᱝ ᱠᱟᱱᱟ ᱥᱮ ᱵᱟᱝ? ᱟᱨ ᱱᱤᱛᱚᱜ ᱥᱩᱱᱩᱢ ᱪᱮᱠ ᱤᱧ ᱪᱟᱞᱟᱜ ᱠᱟᱱᱟ᱾ ᱢᱮᱛᱟᱫᱤᱧᱟᱹ ᱠᱚ, "ᱫᱩ, ᱟᱢ ᱫᱚ ᱥᱩᱱᱩᱢ ᱧᱮᱞ ᱟᱹᱜᱩᱭ ᱢᱮ", ᱤᱧ ᱫᱚ ᱵᱟᱹᱧ ᱠᱟᱹᱢᱤᱭᱮᱫᱟ, ᱴᱷᱤᱠ ᱜᱮᱭᱟ᱾ ᱮᱱᱟᱱ ᱤᱧ ᱵᱚᱞᱚ ᱞᱮᱱᱟ ᱛᱷᱚᱲᱟ ᱜᱟᱱ, ᱚᱸᱰᱮᱧ ᱯᱟᱴᱟᱣ ᱵᱟᱲᱟ ᱠᱮᱫᱟ, ᱯᱟᱴᱟᱣ ᱠᱟᱛᱮᱫ ᱫᱟᱠᱟ ᱡᱚᱢ, ᱟᱨ ᱰᱟᱹᱵᱽᱨᱟᱹ ᱦᱚᱸ ᱵᱟᱹᱧ ᱰᱟᱹᱵᱽᱨᱟᱹᱣ ᱠᱟᱱᱟ ᱱᱚᱣᱟ ᱠᱟᱹᱢᱤ ᱪᱚᱠᱠᱚᱨ ᱨᱮ᱾ ᱟᱫᱚ ᱪᱤᱠᱟᱹᱭᱟᱢ ᱮᱱᱛᱮᱫ, ᱠᱟᱹᱢᱤ ᱦᱩᱭᱩᱜ ᱜᱮᱭᱟ᱾ ᱱᱤᱛᱚᱜ ᱥᱩᱱᱩᱢ ᱱᱟᱦᱟᱜ ᱤᱧ ᱪᱮᱠ ᱮᱫᱟ ᱪᱮᱫ ᱞᱮᱠᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱱᱟᱦᱟᱜ ᱞᱟᱭᱤᱠ ᱯᱮ, ᱴᱷᱤᱠ ᱜᱮᱭᱟ? ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱱᱟᱦᱟᱜ ᱥᱟᱵᱥᱠᱨᱟᱭᱤᱵ ᱯᱮ᱾ ᱛᱚ ᱪᱮᱠ ᱠᱤᱫᱟᱹᱧ ᱥᱩᱱᱩᱢ, ᱟᱫᱚ ᱥᱩᱱᱩᱢ ᱫᱚ ᱢᱮᱱᱟᱜ ᱜᱮᱭᱟ᱾ ᱛᱤᱱᱟᱹᱜ ᱥᱩᱱᱩᱢ ᱠᱚ ᱰᱟᱞᱟᱣ ᱞᱮᱫᱟ ᱚᱱᱟ ᱫᱚ ᱤᱧ ᱫᱚ ᱵᱟᱹᱧ ᱵᱟᱲᱟᱭᱟ, ᱢᱮᱱᱠᱷᱟᱡ ᱥᱩᱱᱩᱢ ᱢᱮᱱᱟᱜᱼᱟ᱾ ᱢᱤᱫᱴᱮᱡ ᱠᱟᱰᱮᱡ ᱛᱮᱧ ᱱᱟᱯ ᱠᱮᱫᱟ ᱟᱨ ᱚᱱᱟ ᱠᱟᱰᱮᱡ ᱛᱮ ᱱᱤᱱᱟᱹᱜ ᱦᱩᱭᱱᱟ, ᱯᱮ ᱠᱟᱹᱴᱩᱵ ᱢᱮᱱᱟᱜᱼᱟ᱾ ᱟᱫᱚ ᱚᱱᱮ ᱦᱤᱞᱟᱹᱜ ᱠᱟᱱᱛᱮ ᱵᱚᱞᱮ ᱚᱸᱰᱮ ᱪᱷᱤᱞᱠᱟᱹᱜ ᱠᱟᱱᱟ ᱛᱚ ᱥᱩᱱᱩᱢ, ᱟᱫᱚ ᱯᱮ ᱠᱟᱹᱴᱩᱵ ᱵᱟᱝ ᱨᱮᱦᱚᱸ ᱵᱚᱞᱮ ᱵᱟᱨ ᱠᱟᱹᱴᱩᱵ ᱫᱚ ᱢᱮᱱᱟᱜᱼᱟ᱾ ᱟᱫᱚ ᱪᱟᱞᱟᱣ ᱠᱟᱛᱮ ᱤᱧ ᱞᱟᱹᱭ ᱟᱠᱚᱣᱟ ᱵᱚᱞᱮ ᱵᱟᱨ ᱠᱟᱹᱴᱩᱵ ᱢᱮᱱᱟᱜᱼᱟ᱾ ᱟᱨ ᱩᱱᱤ ᱠᱟᱹᱴᱤᱡ ᱵᱚᱭᱦᱟ ᱩᱱᱤᱜᱮ ᱟᱢᱫᱟᱭ ᱫᱟᱲᱮᱭᱟᱜᱼᱟ ᱵᱚᱞᱮ ᱵᱟᱨ ᱠᱟᱹᱴᱩᱵ ᱛᱮ ᱛᱤᱱᱟᱹᱜ ᱜᱷᱚᱱᱴᱟ ᱪᱟᱞᱟᱜᱼᱟ᱾ ᱟᱨ ᱱᱤᱛᱚᱜ 1 ᱜᱷᱚᱱᱴᱟ ᱜᱟᱱ ᱯᱟᱥᱮᱡ ᱪᱟᱞᱟᱣ ᱞᱮᱱᱠᱷᱟᱱ ᱵᱚᱞᱮ ᱯᱟᱴᱟᱣ ᱥᱟᱹᱛᱟᱹᱜᱼᱟ ᱛᱩᱲᱤ ᱠᱚ ᱟᱨ ᱟᱹᱞᱩ ᱠᱚ᱾ ᱟᱫᱚ ᱪᱟᱞᱟᱣ ᱠᱟᱛᱮ ᱤᱧ ᱞᱟᱹᱭ ᱟᱠᱚᱣᱟ ᱵᱚᱞᱮ ᱵᱟᱨ ᱠᱟᱹᱴᱩᱵ ᱞᱮᱠᱟ ᱢᱮᱱᱟᱜᱼᱟ ᱥᱩᱱᱩᱢ, ᱠᱩᱞᱟᱹᱜᱼᱟ ᱥᱮ ᱵᱟᱝ ᱠᱩᱞᱟᱹᱜᱼᱟ? ᱵᱟᱝ ᱠᱩᱞᱟᱹᱜ ᱠᱷᱟᱡ ᱫᱚ ᱟᱹᱜᱩᱭᱟᱹᱧ, ᱪᱟᱞᱟᱜ ᱦᱩᱭᱩᱜᱼᱟ ᱟᱹᱜᱩ᱾ ᱟᱨ ᱟᱞᱮ ᱟᱹᱛᱩ ᱫᱚᱠᱟᱱ ᱨᱮᱜᱮ ᱢᱮᱱᱟᱜᱼᱟ, ᱟᱞᱮ ᱴᱷᱮᱭᱟᱜ ᱫᱚᱠᱟᱱ ᱨᱮᱜᱮ, ᱚᱸᱰᱮ ᱜᱮ ᱧᱟᱢᱚᱜ ᱠᱟᱱᱟ ᱰᱤᱡᱮᱞ᱾ ᱱᱚᱣᱟ ᱫᱚ ᱰᱤᱡᱮᱞ ᱪᱟᱞᱟᱜ ᱠᱟᱱᱟ, ᱰᱤᱡᱮᱞ ᱛᱮ ᱪᱟᱞᱟᱜ ᱠᱟᱱᱟ᱾ ᱟᱨ ᱟᱹᱰᱤ ᱵᱟᱹᱲᱤᱡ ᱥᱚ ᱠᱟᱱᱟ᱾ ᱟᱨ ᱱᱤᱛ ᱫᱚᱧ ᱰᱟᱹᱵᱽᱨᱟᱹᱜᱼᱟ, ᱤᱧ ᱢᱮᱛᱟᱣ ᱠᱚᱣᱟ ᱵᱟᱨ ᱠᱟᱹᱴᱩᱵ ᱢᱮᱱᱟᱜᱼᱟ ᱥᱩᱱᱩᱢ, ᱟᱫᱚ ᱵᱟᱨ ᱠᱟᱹᱴᱩᱵ ᱨᱮ ᱛᱤᱱᱟᱹᱜ ᱜᱷᱚᱱᱴᱟ ᱦᱩᱭᱩᱜ ᱠᱟᱱᱟ, ᱟᱨ ᱠᱷᱟᱡ ᱫᱚ ᱤᱧ ᱫᱚᱧ ᱰᱟᱹᱵᱽᱨᱟᱹᱜᱼᱟ᱾ ᱪᱮᱫᱟᱜ ᱛᱮ ᱦᱚᱞᱟᱧ ᱰᱟᱹᱵᱽᱨᱟᱹ ᱞᱮᱱ ᱜᱮᱭᱟ, ᱢᱮᱱᱠᱷᱟᱱ ᱢᱚᱡᱽ ᱛᱮ ᱵᱟᱹᱧ ᱰᱟᱹᱵᱽᱨᱟᱹ ᱞᱮᱱᱟ᱾ ᱟᱨ ᱛᱮᱦᱮᱧ ᱦᱟᱹᱴᱭᱟᱹ ᱨᱮ ᱛᱷᱚᱲᱟ ᱡᱟᱹᱨᱩᱲ ᱢᱮᱱᱟᱜ ᱛᱤᱧᱟᱹ, ᱟᱫᱚ ᱚᱱᱟᱛᱮ ᱰᱟᱹᱵᱽᱨᱟᱹ ᱥᱟᱯᱷᱟ ᱵᱟᱲᱟ ᱠᱟᱛᱮ ᱦᱟᱹᱴᱭᱟᱹ ᱠᱚ ᱪᱟᱞᱟᱜ ᱦᱩᱭᱩᱜᱼᱟ᱾ ᱱᱚᱜᱼᱚ ᱱᱚᱝᱠᱟ ᱞᱮ ᱯᱟᱴᱟᱣ ᱮᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱩᱱᱤ ᱦᱚᱸ ᱵᱚᱞᱚ ᱟᱠᱟᱱ, ᱩᱱᱤ ᱫᱚ ᱤᱧ ᱵᱚᱭᱦᱟ ᱠᱟᱱᱟᱭ᱾ ᱟᱨ ᱱᱚᱸᱰᱮ ᱠᱷᱚᱱ ᱫᱟᱜ ᱟᱹᱰᱤ ᱢᱚᱡᱽ ᱦᱤᱡᱩᱜ ᱠᱟᱱᱟ᱾ ᱵᱚᱞᱮ ᱱᱚᱣᱟ ᱢᱮᱥᱤᱱ ᱨᱮᱭᱟᱜ ᱫᱟᱜ ᱥᱟᱯᱞᱟᱭ ᱫᱚ ᱴᱷᱤᱠ ᱜᱮᱭᱟ, ᱟᱹᱰᱤ ᱯᱟᱣᱟᱨ ᱜᱮ ᱦᱤᱡᱩᱜ ᱠᱟᱱᱟ᱾ ᱱᱚᱜᱼᱚᱭ ᱱᱩᱭ ᱤᱧ ᱦᱚᱯᱚᱱ ᱵᱟ ᱠᱟᱱᱟᱭ, ᱟᱨ ᱤᱧ ᱜᱚᱫ ᱠᱟᱜ ᱩᱱᱤ ᱫᱚ ᱤᱧ ᱵᱚᱭᱦᱟ ᱠᱟᱱᱟᱭ᱾ ᱟᱨ ᱦᱟᱱᱛᱮ ᱨᱮᱯᱮ ᱧᱮᱞ ᱞᱮᱠᱷᱟᱱ ᱩᱱᱤ ᱫᱚ ᱤᱧ ᱦᱚᱯᱚᱱ ᱜᱚ ᱠᱟᱱᱟᱭ᱾ ᱟᱨ ᱪᱮᱫ ᱞᱮᱠᱟ ᱯᱷᱩᱴᱵᱚᱞ ᱠᱷᱮᱞ ᱥᱮ ᱡᱟᱦᱟᱸᱴᱟᱜ ᱠᱷᱮᱞ ᱨᱮᱜᱮ ᱫᱚᱨᱥᱚᱠ ᱠᱚ ᱛᱟᱦᱮᱱᱟ, ᱴᱷᱤᱠ ᱜᱮᱭᱟ᱾ ᱟᱫᱚ ᱱᱚᱣᱟ ᱨᱮᱦᱚᱸ ᱵᱟᱨᱭᱟ ᱫᱚᱨᱥᱚᱠ ᱢᱮᱱᱟᱜ ᱠᱤᱱᱟ, ᱯᱟᱥᱮᱡ ᱦᱟᱱᱟ ᱦᱟᱱᱛᱮ ᱨᱮᱠᱤᱱ ᱩᱠᱩᱭᱮᱱᱟ, ᱦᱟᱱᱠᱮ ᱦᱟᱱᱛᱮ ᱨᱮᱯᱮ ᱧᱮᱞ ᱫᱟᱲᱮᱭᱟᱠᱤᱱᱟ, ᱦᱟᱱᱠᱮ ᱦᱟᱱᱛᱮ ᱨᱮᱠᱤᱱ ᱫᱩᱲᱩᱵ ᱠᱟᱱᱟ᱾ ᱩᱱᱠᱤᱱ ᱫᱚ ᱵᱚᱞᱮ ᱠᱤᱱ ᱵᱟᱛᱞᱟᱣ ᱮᱫᱟ ᱵᱚᱞᱮ, ᱱᱚᱣᱟ ᱠᱚ ᱯᱟᱭᱤᱯ ᱱᱚᱛᱮ ᱯᱮ ᱛᱚ, ᱱᱚᱣᱟ ᱱᱚᱛᱮ ᱯᱟᱴᱟᱜᱼᱟ, ᱚᱱᱟ ᱠᱤᱱ ᱨᱚᱲ ᱵᱟᱲᱟᱭᱮᱫᱟ᱾ ᱟᱨ ᱴᱷᱤᱠ ᱜᱮ ᱩᱱᱠᱤᱱ ᱦᱚᱸ ᱥᱟᱡᱮᱥᱚᱱ ᱠᱤᱱ ᱮᱢ ᱮᱫᱟ, ᱱᱚᱣᱟ ᱯᱟᱭᱤᱯ ᱯᱮ ᱱᱚᱛᱮ ᱞᱮᱠᱷᱟᱱ ᱱᱚᱣᱟ ᱢᱚᱡᱽ ᱛᱮ ᱯᱟᱴᱟᱜᱼᱟ᱾ ᱟᱨ ᱚᱸᱰᱮ ᱟᱹᱰᱤ ᱢᱚᱡᱽ ᱜᱮ ᱫᱟᱜ ᱫᱚ ᱱᱚᱜᱼᱚ ᱱᱚᱣᱟ ᱱᱟᱠᱷᱟ ᱵᱟᱝ ᱤᱭᱟᱹ ᱯᱟᱴᱟᱣ ᱠᱟᱱᱟ, ᱦᱟᱱᱠᱤᱱ ᱠᱤᱱ ᱫᱩᱲᱩᱵ ᱠᱚᱜᱼᱟ, ᱚᱱᱟ ᱟᱲᱮ ᱦᱚᱸ ᱵᱟᱝ ᱯᱟᱴᱟᱣ ᱠᱟᱱᱟ᱾ ᱛᱚ ᱚᱱᱟ ᱟᱲᱮ ᱯᱟᱭᱤᱯ ᱤᱫᱤ ᱦᱩᱭᱩᱜᱼᱟ, ᱤᱥᱠᱮ ᱵᱟᱫ ᱚᱱᱛᱮ ᱱᱟᱦᱟᱜ ᱯᱟᱴᱟᱜᱼᱟ᱾ ᱢᱚᱡᱽ ᱜᱮᱭᱟ᱾ ᱟᱨ ᱱᱩᱭ ᱦᱚᱯᱚᱱ ᱵᱟ ᱦᱚᱲ ᱫᱚ ᱱᱚᱰᱮ ᱢᱮᱱᱟᱜᱼᱟ, ᱦᱟᱱᱠᱟ ᱫᱚ ᱵᱟᱣᱩᱱᱰᱟᱨᱤ ᱜᱮᱭᱟ, ᱜᱷᱮᱨᱟᱣ ᱜᱮᱭᱟ ᱵᱚᱞᱮ ᱡᱷᱟᱹᱞᱤ ᱛᱮ, ᱱᱮᱴ ᱛᱮ᱾ ᱟᱨ ᱦᱚᱯᱚᱱ ᱵᱟ ᱦᱚᱲ ᱫᱚ ᱱᱚᱰᱮ ᱱᱮᱴ ᱛᱮ ᱩᱱᱤ ᱦᱚᱸᱭ ᱮᱥᱮᱫᱟ ᱱᱟᱦᱟᱜ᱾ ᱱᱮᱴ ᱛᱮ ᱵᱟᱝ ᱨᱮᱦᱚᱸ ᱰᱷᱮᱞᱟ ᱠᱚᱭ ᱢᱟᱜ ᱠᱟᱫᱟ, ᱚᱱᱟ ᱰᱷᱮᱞᱟ ᱛᱮ ᱱᱚᱰᱮ ᱮᱴᱮᱫᱟ, ᱟᱨ ᱮᱴᱮᱫ ᱞᱮᱠᱷᱟᱡ ᱫᱚ ᱯᱩᱨᱟᱹ ᱮᱠᱫᱚᱢ ᱵᱚᱞᱮ ᱥᱮᱯ ᱛᱟᱦᱮᱱᱟ᱾ ᱟᱨ ᱱᱚᱛᱮ ᱢᱟ ᱮᱴᱮᱫ ᱜᱮᱭᱟ, ᱟᱞᱮ ᱱᱟᱠᱷᱟ ᱫᱚ ᱮᱴᱮᱫ ᱜᱮᱭᱟ, ᱱᱩᱭ ᱱᱟᱠᱷᱟ ᱮᱴᱮᱫ ᱞᱮᱠᱷᱟᱡ ᱵᱚᱞᱮ ᱟᱞᱮᱭᱟᱜ ᱮᱴᱮᱫ ᱦᱚᱸ ᱵᱟᱝ ᱦᱩᱭᱩᱜᱼᱟ, ᱤᱱᱟᱹ ᱮᱴᱮᱫ ᱛᱮᱜᱮ ᱠᱟᱹᱢᱤ ᱪᱟᱞᱟᱜᱼᱟ᱾ ᱟᱨ ᱯᱟᱥᱮᱡ ᱱᱚᱰᱮ ᱱᱤᱛᱚᱜ ᱞᱮ ᱯᱟᱴᱟᱣ ᱠᱮᱫᱟ, ᱤᱧ ᱦᱚᱯᱚᱱ ᱵᱟᱵᱟ ᱟᱨ ᱟᱞᱮᱭᱟᱜ ᱞᱮ ᱯᱟᱴᱟᱣ ᱠᱮᱫᱟ, ᱞᱟᱜᱽᱵᱷᱟᱜᱽ 8 ᱜᱷᱚᱱᱴᱟ ᱜᱟᱱ ᱦᱩᱭᱱᱟ᱾ ᱟᱨ 8 ᱜᱷᱚᱱᱴᱟ ᱨᱮ ᱤᱧ ᱵᱚᱭᱦᱟᱧ ᱠᱩᱞᱤ ᱞᱮᱫᱮᱭᱟ ᱵᱚᱞᱮ 4 ᱞᱤᱴᱟᱨ ᱥᱩᱱᱩᱢ ᱮᱱᱟᱝ ᱨᱮᱠᱤᱱ ᱫᱩᱞ ᱞᱮᱫᱟ᱾ ᱟᱫᱚ 4 ᱞᱤᱴᱟᱨ ᱦᱤᱥᱟᱹᱵ ᱛᱮ ᱟᱹᱰᱤ ᱢᱚᱡᱽ᱾